ᱠᱩᱲᱤ ᱦᱚᱸ ᱠᱚᱲᱟ ᱦᱚᱸ᱾ ᱡᱟᱦᱟᱸ ᱛᱷᱚᱲᱟ ᱜᱟᱱ ᱟᱹᱭᱩᱵ ᱮᱱᱟ, ᱛᱚᱵᱮ ᱟᱢ ᱫᱚᱭ ᱯᱟᱲᱟᱣ ᱠᱮᱫ ᱢᱮᱭᱟ, ᱫᱟᱞ ᱢᱮᱭᱟᱭ ᱮᱱᱛᱮ᱾ ᱛᱤᱱᱟᱹᱜ ᱜᱟᱱ ᱴᱟᱭᱤᱢ ᱞᱟᱜᱟᱜ ᱠᱟᱱ ᱛᱟᱦᱮᱱᱟ ᱡᱚᱱᱰᱨᱟ ᱫᱟᱠᱟ ᱨᱮ? ᱡᱚᱱᱰᱨᱟ ᱫᱟᱠᱟ ᱨᱮ ᱫᱚ ᱟᱢ ᱫᱚ ᱢᱚᱴᱟᱢᱩᱴᱤ 1 ᱜᱷᱚᱱᱴᱟ ᱜᱟᱱ ᱞᱟᱜᱟᱜᱼᱟ ᱚᱱᱛᱮ ᱤᱥᱤᱱ ᱨᱮᱫᱚ ᱚᱱᱛᱮ᱾ ᱱᱟᱥᱮᱱᱟᱜ ᱛᱚᱯᱟᱭᱟ, ᱩᱱᱤ ᱜᱚᱡ ᱪᱟᱵᱟᱭᱮᱱ ᱠᱷᱟᱡ ᱫᱚ ᱟᱹᱜᱩ ᱛᱟᱭᱚᱢ ᱛᱮᱫᱚ ᱚᱨ ᱜᱤᱰᱤ ᱠᱚ ᱮᱦᱚᱵ ᱮᱱᱟ ᱛᱚ᱾ ᱞᱟᱦᱟ ᱡᱩᱜᱽ ᱨᱮᱫᱚ ᱠᱤᱪᱨᱤᱡ ᱦᱚᱸ ᱵᱟᱝ ᱛᱟᱦᱮᱸ ᱠᱟᱱᱟ, ᱩᱱ ᱡᱚᱠᱷᱮᱡ ᱫᱚ ᱨᱟᱵᱟᱝ ᱡᱚᱠᱷᱮᱡ ᱫᱚ ᱥᱮᱸᱜᱮᱞ ᱡᱩᱞ ᱠᱟᱛᱮ ᱚᱸᱰᱮ ᱫᱚ ᱫᱩᱲᱩᱵ ᱟᱸᱜᱟ᱾ ᱥᱟᱱᱟᱢ ᱠᱚ ᱢᱟᱲᱟᱝ ᱨᱮ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱤᱧ ᱦᱮᱡ ᱟᱠᱟᱱᱟ ᱢᱤᱫᱴᱟᱝ ᱟᱹᱫᱤᱢ ᱡᱚᱱᱡᱟᱛᱤ ᱠᱚᱣᱟᱜ ᱟᱛᱳ ᱨᱮ᱾ ᱟᱵᱚ ᱫᱚ ᱟᱹᱫᱤᱵᱟᱹᱥᱤ ᱵᱚᱱ ᱢᱮᱱᱮᱜᱼᱟ, ᱟᱨ ᱤᱱᱟᱹ ᱥᱟᱶ ᱛᱮᱜᱮ ᱟᱵᱚ ᱠᱷᱚᱡ ᱞᱟᱦᱟ ᱟᱹᱫᱤᱢ ᱡᱚᱱᱡᱟᱛᱤ, ᱢᱮᱛᱟᱜ ᱢᱮ, ᱟᱨᱦᱚᱸ ᱟᱹᱫ ᱠᱷᱚᱱ ᱛᱟᱦᱮᱸ ᱟᱠᱟᱱ ᱠᱚ ᱱᱚᱣᱟ ᱴᱷᱟᱹᱭ ᱨᱮ, ᱩᱱᱠᱩᱣᱟᱜ ᱟᱛᱳ ᱨᱮᱧ ᱦᱮᱡ ᱟᱠᱟᱱᱟ᱾ ᱟᱨ ᱱᱩᱠᱩ ᱠᱚᱫᱚ ᱱᱚᱜᱼᱚᱭ ᱱᱚᱣᱟ ᱵᱩᱨᱩ ᱠᱚᱨᱮ ᱜᱮ ᱚᱲᱟᱜ ᱠᱚ ᱡᱩᱫᱤ ᱵᱚᱱ ᱧᱮᱞᱮᱫ ᱠᱷᱟᱱ ᱫᱚ, ᱵᱟᱹᱲᱛᱤ ᱠᱟᱭᱛᱮ ᱱᱩᱠᱩ ᱫᱚ ᱵᱩᱨᱩ ᱟᱲᱮ ᱨᱮ ᱥᱮ ᱵᱩᱨᱩ ᱪᱚᱴ ᱨᱮ ᱱᱩᱠᱩ ᱠᱚᱣᱟᱜ ᱚᱲᱟᱜ ᱫᱚᱵᱚᱱ ᱧᱮᱞ ᱧᱟᱢ ᱮᱫᱟ᱾ ᱛᱮᱦᱮᱧ ᱱᱚᱣᱟ ᱵᱷᱤᱰᱤᱭᱳ ᱨᱮ ᱵᱟᱰᱟᱭ ᱨᱮᱭᱟᱜ ᱵᱚᱱ ᱠᱩᱨᱩᱢᱩᱴᱩᱭᱟ, ᱱᱩᱠᱩ ᱪᱮᱫ ᱞᱮᱠᱟ ᱠᱚ ᱛᱟᱦᱮᱸ ᱠᱟᱱᱟ, ᱱᱤᱛ ᱪᱮᱫ ᱞᱮᱠᱟ ᱢᱮᱱᱟᱜ ᱠᱚᱣᱟ, ᱟᱨ ᱱᱩᱠᱩᱣᱟᱜ ᱥᱚᱢᱟᱡᱽ ᱯᱨᱚᱛᱤ ᱨᱮ ᱪᱮᱫ ᱱᱚᱡᱚᱨ ᱢᱮᱱᱟᱜᱼᱟ, ᱟᱠᱚᱣᱟᱜ ᱥᱚᱢᱟᱡᱽ ᱪᱮᱫ ᱞᱮᱠᱟ ᱠᱚ ᱧᱮᱞ ᱮᱫᱟ, ᱚᱱᱟ ᱵᱟᱵᱚᱛ ᱨᱮᱦᱚᱸ ᱵᱚᱱ ᱵᱟᱰᱟᱭᱟ᱾ ᱫᱟᱫᱟ, ᱢᱟᱲᱟᱝ ᱨᱮ ᱟᱢᱟᱜ ᱥᱟᱹᱜᱩᱱ ᱫᱟᱨᱟᱢ ᱢᱮᱱᱟᱜᱼᱟ ᱟᱨ ᱤᱧ ᱥᱮᱫ ᱠᱷᱚᱱ ᱡᱚᱦᱟᱨ᱾ ᱡᱚᱛᱚ ᱦᱚᱲ ᱥᱟᱞᱟᱢ᱾ ᱟᱨ ᱢᱟᱲᱟᱝ ᱟᱢᱟᱜ ᱧᱩᱛᱩᱢ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱢᱩᱨᱤᱭᱟᱹ ᱯᱟᱦᱟᱲᱤᱭᱟ᱾ ᱚᱠᱟ ᱯᱟᱦᱟᱲᱤᱭᱟ ᱡᱚᱱᱡᱟᱛᱤ ᱠᱟᱱᱟ ᱯᱮ, ᱟᱯᱮ ᱫᱚ ᱛᱤᱱᱟᱹᱜ ᱡᱟᱹᱛ ᱨᱮ ᱢᱮᱱᱟᱜ ᱯᱮᱭᱟ? ᱪᱮ ᱟᱞᱮ ᱦᱚᱲ ᱦᱚᱯᱚᱱ ᱞᱮᱠᱟ ᱜᱮ 12 ᱜᱚᱴᱮᱡ ᱡᱟᱹᱛ ᱨᱮ ᱢᱮᱱᱟᱜ ᱯᱮᱭᱟ ᱥᱮ ᱢᱤᱫᱴᱮᱡ ᱥᱮ ᱵᱟᱨᱭᱟ, ᱛᱤᱱᱟᱹᱜ ᱡᱟᱹᱛ ᱨᱮ ᱢᱮᱱᱟᱜ ᱯᱮᱭᱟ? ᱵᱟᱨᱭᱟ ᱡᱟᱹᱛ᱾ ᱪᱮᱫ ᱪᱮᱫ ᱠᱚ? ᱢᱟᱦᱟᱞ ᱯᱟᱦᱟᱲᱤᱭᱟ ᱟᱨ ᱥᱟᱣᱨᱤᱭᱟ ᱯᱟᱦᱟᱲᱤᱭᱟ᱾ ᱟᱯᱮ ᱫᱚ ᱚᱠᱟᱴᱟᱜ ᱡᱟᱹᱛ ᱨᱮᱯᱮ ᱦᱤᱡᱩᱜ ᱠᱟᱱᱟ? ᱟᱞᱮ ᱥᱟᱣᱨᱤᱭᱟ ᱯᱟᱦᱟᱲᱤᱭᱟ ᱨᱮ᱾ ᱟᱨ ᱢᱟᱞ ᱯᱟᱦᱟᱲᱤᱭᱟ ᱫᱚ ᱱᱚᱛᱮ ᱯᱟᱥᱮᱡ ᱵᱟᱹᱧ ᱟᱸᱡᱚᱢ ᱵᱟᱲᱟ ᱟᱠᱟᱫᱟ᱾ ᱟᱫᱚ ᱟᱢᱟᱜ ᱫᱤᱥᱟᱹ ᱨᱮ ᱡᱟᱦᱟᱸ ᱥᱮᱫ ᱨᱮ ᱢᱮᱱᱟᱜ ᱠᱚᱣᱟ ᱢᱟᱞ ᱯᱟᱦᱟᱲᱤᱭᱟ? ᱢᱮᱱᱟᱜ ᱠᱚᱜᱮᱭᱟ᱾ ᱚᱠᱟ ᱥᱮᱫ ᱨᱮ? ᱱᱚᱛᱮ ᱞᱟᱛᱟᱨ ᱫᱤᱥᱚᱢ᱾ ᱭᱟᱱᱤ ᱯᱟᱠᱩᱲ ᱪᱷᱮᱛᱨᱚ᱾ ᱦᱮᱸ᱾ ᱵᱷᱟᱥᱟ ᱠᱚ, ᱟᱯᱮᱭᱟᱜ ᱜᱟᱞᱢᱟᱨᱟᱣ, ᱩᱱᱠᱩᱣᱟᱜ ᱜᱟᱞᱢᱟᱨᱟᱣ ᱪᱮᱫ ᱢᱤᱞᱟᱹᱜᱼᱟ ᱥᱮ ᱵᱷᱮᱜᱟᱨ ᱵᱷᱮᱜᱟᱨ ᱜᱮᱭᱟ? ᱛᱷᱚᱲᱟ ᱟᱱᱛᱟᱨ ᱜᱮᱭᱟ, ᱩᱱᱠᱩ ᱫᱚ ᱟᱞᱟᱜᱽ ᱜᱮ ᱛᱟᱠᱚᱣᱟ᱾ ᱟᱪᱪᱷᱟ, ᱮᱱᱦᱚᱸ ᱩᱱᱤ ᱨᱚᱲ ᱠᱷᱟᱱ ᱵᱩᱡᱷᱟᱹᱣ ᱫᱟᱲᱮᱭᱟᱜᱼᱟ ᱥᱮ ᱵᱟᱝ? ᱵᱩᱡᱷᱟᱹᱣ ᱜᱮ, ᱢᱤᱫ ᱵᱟᱨ ᱫᱚ ᱢᱤᱞᱟᱹᱜ ᱠᱟᱱᱟ, ᱚᱱᱠᱟ ᱢᱤᱫ ᱵᱟᱨ ᱠᱟᱛᱷᱟ ᱫᱚ ᱟᱞᱮᱭᱟᱜ ᱦᱚᱸ ᱢᱮᱥᱟᱞᱚᱜ ᱠᱟᱱᱟ᱾ ᱟᱪᱪᱷᱟ ᱫᱟᱫᱟ, ᱟᱢᱟᱜ ᱢᱮᱱ ᱞᱮᱠᱟᱨᱮ ᱟᱯᱮ ᱢᱟ ᱡᱟᱫᱟ ᱱᱚᱣᱟ ᱵᱩᱨᱩ ᱟᱲᱮ ᱠᱚᱨᱮ ᱜᱮᱯᱮ ᱛᱟᱦᱮᱱ ᱠᱟᱱᱟ ᱥᱮ ᱵᱩᱨᱩ ᱪᱚᱴ ᱠᱚᱨᱮ ᱯᱮ ᱛᱟᱦᱮᱱ ᱠᱟᱱᱟ, ᱟᱯᱮ ᱢᱟ ᱦᱩᱲᱩ ᱪᱟᱣᱞᱮ ᱠᱚ ᱪᱟᱥᱟ ᱵᱟᱥᱟ ᱫᱚ ᱪᱮᱫ ᱞᱮᱠᱟ, ᱪᱟᱥᱚᱜ ᱠᱟᱱᱟ ᱯᱮ ᱥᱮ ᱵᱟᱝ? ᱵᱟᱝ, ᱦᱩᱲᱩ ᱪᱟᱣᱞᱮ ᱫᱚ ᱵᱟᱝ ᱛᱟᱦᱮᱸ ᱠᱟᱱᱟ ᱥᱮᱫᱟᱭ ᱫᱚ, ᱠᱷᱟᱹᱞᱤ ᱡᱚᱱᱰᱨᱟ ᱵᱟᱡᱽᱲᱟ᱾ ᱟᱨ ᱱᱤᱛᱚᱜ? ᱱᱤᱛᱚᱜ ᱫᱚ ᱵᱟᱹᱭ ᱵᱟᱹᱭᱛᱮ ᱵᱩᱨᱩ ᱟᱲᱮ ᱛᱮᱠᱚ ᱵᱮᱱᱟᱣ ᱵᱟᱲᱟ ᱟᱠᱟᱫ ᱛᱮ ᱛᱷᱚᱲᱟ ᱜᱟᱱ ᱮᱱᱮ ᱠᱚ ᱡᱚᱢ ᱵᱟᱲᱟ ᱞᱟᱹᱜᱤᱫ ᱪᱟᱣᱞᱮ ᱫᱚ ᱨᱚᱦᱚᱭᱚᱜ ᱠᱟᱱᱟ᱾ ᱟᱨ ᱵᱩᱨᱩ ᱨᱮᱫᱚ ᱱᱤᱛᱚᱜ ᱡᱚᱱᱰᱨᱟ ᱵᱟᱡᱽᱲᱟ ᱯᱮ ᱪᱟᱥᱟᱭᱮᱫᱟ ᱥᱮ ᱵᱟᱝ? ᱪᱟᱥᱟ ᱜᱮ᱾ ᱫᱮᱵᱤᱠᱟᱹᱞᱤ ᱯᱟᱹᱦᱤᱞ ᱧᱮᱧᱮᱞ ᱯᱮ ᱪᱟᱞᱟᱜ ᱠᱟᱱ ᱛᱟᱦᱮᱱᱟ, ᱛᱚ ᱟᱹᱛᱩ ᱨᱮᱭᱟᱜ ᱵᱮᱵᱚᱥᱛᱷᱟ ᱥᱮ ᱟᱯᱮ ᱥᱚᱢᱟᱡᱽ ᱨᱮᱭᱟᱜ ᱵᱮᱵᱚᱥᱛᱷᱟ ᱪᱮᱫ ᱞᱮᱠᱟ ᱛᱟᱦᱮᱸ ᱠᱟᱱᱟ? ᱪᱮᱫ ᱞᱮᱠᱟ ᱠᱟᱛᱮ ᱯᱮ ᱪᱟᱞᱟᱜ ᱠᱟᱱ ᱛᱟᱦᱮᱱᱟ ᱠᱩᱲᱤ ᱠᱚᱲᱟ ᱠᱚ? ᱪᱟᱞᱟᱜ ᱠᱟᱱ ᱛᱟᱦᱮᱱ ᱞᱟᱦᱟ ᱫᱚ ᱩᱱᱠᱩ ᱜᱚᱜᱚ ᱵᱟᱵᱟ ᱥᱚᱸᱜᱮ ᱜᱮ ᱠᱩᱲᱤ ᱠᱚᱲᱟ ᱫᱚ ᱠᱚ ᱪᱟᱞᱟᱜ ᱠᱟᱱ ᱛᱟᱦᱮᱸᱜᱼᱟ᱾ ᱟᱨ ᱩᱱᱠᱩ ᱥᱚᱸᱜᱮ ᱜᱮ ᱟᱨᱦᱚᱸ ᱨᱩᱣᱟᱹᱲ ᱦᱤᱡᱩᱜ ᱠᱟᱱ ᱛᱟᱦᱮᱸᱜᱼᱟ ᱠᱚ᱾ ᱟᱹᱰᱤ ᱚᱱᱟ ᱥᱮᱫᱟᱭ ᱫᱚ᱾ ᱟᱢᱟᱜ ᱟᱴᱠᱟᱨ ᱨᱮ ᱱᱤᱛ ᱪᱮᱫ ᱞᱮᱠᱟᱢ ᱧᱮᱞ ᱮᱫᱟ? ᱱᱤᱛ ᱠᱚ ᱠᱩᱲᱤ ᱠᱚᱲᱟ ᱪᱮᱫ ᱞᱮᱠᱟ ᱠᱚ ᱛᱟᱦᱮᱱᱚᱜ ᱠᱟᱱᱟ? ᱢᱮᱞᱟ ᱴᱷᱮᱞᱟ ᱪᱮᱫ ᱞᱮᱠᱟ ᱠᱚ ᱪᱟᱞᱟᱜ ᱠᱟᱱᱟ? ᱱᱮᱛᱟᱨ ᱫᱚ ᱟᱞᱟᱜᱽ ᱜᱮ᱾ ᱱᱮᱛᱟᱨ ᱢᱟ ᱜᱚᱜᱚ ᱵᱟᱵᱟ ᱪᱷᱚᱲ ᱠᱟᱛᱮ, ᱢᱳᱵᱟᱭᱤᱞ ᱥᱟᱵ ᱠᱟᱛᱮ, ᱩᱱᱤ ᱢᱟ ᱟᱞᱟᱜᱽ ᱮᱱᱟᱭ ᱮᱱᱛᱮ, ᱵᱷᱮᱜᱟᱨ ᱨᱮ ᱪᱟᱞᱟᱜᱼᱟᱭ᱾ ᱟᱨᱦᱚᱸ ᱱᱤᱛᱟᱜ ᱥᱚᱢᱟᱡᱽ ᱵᱚᱱ ᱧᱮᱞ ᱞᱮᱠᱷᱟᱡ, ᱵᱚᱞᱮ ᱡᱚᱛᱚ ᱠᱷᱚᱡ ᱟᱜᱟᱨ ᱵᱟᱫᱱᱟᱢ ᱠᱚ ᱢᱮᱛᱟ ᱵᱚᱱ ᱠᱷᱟᱡ ᱫᱚ, ᱟᱵᱚ ᱥᱟᱱᱛᱟᱞ ᱯᱟᱦᱟᱲᱤᱭᱟ ᱱᱚᱣᱟ ᱪᱷᱮᱛᱨᱚ ᱨᱮᱫᱚ ᱵᱤᱥᱮᱥ ᱠᱟᱨ ᱟᱹᱰᱤ ᱵᱟᱫᱱᱟᱢ ᱥᱚᱢᱟᱡᱽ ᱠᱚ ᱢᱮᱛᱟ ᱵᱚᱱᱟ᱾ ᱢᱮᱱᱟ ᱠᱚ, ᱟᱯᱮ ᱨᱮᱱ ᱠᱩᱲᱤ ᱜᱤᱫᱽᱨᱟᱹ ᱠᱚ ᱰᱟᱱᱴᱟ ᱵᱟᱹᱱᱩᱜ ᱠᱚᱣᱟ, ᱥᱮ ᱦᱟᱱᱛᱮ ᱱᱟᱛᱮ ᱵᱟᱡᱟᱨ ᱢᱮᱞᱟ ᱠᱚ ᱫᱟᱬᱟ ᱵᱟᱲᱟᱭᱟ᱾ ᱟᱢ ᱪᱮᱫ ᱮᱢ ᱦᱩᱫᱤᱥ ᱮᱫᱟ, ᱢᱟᱱᱟ ᱠᱚ ᱡᱟᱹᱨᱩᱲ ᱥᱮ ᱵᱟᱝ? ᱢᱟᱱᱟ ᱫᱚ ᱮᱱᱛᱮ, ᱚᱱᱟ ᱫᱚ ᱜᱚᱜᱚ ᱵᱟᱵᱟ ᱠᱷᱚᱡ ᱜᱮ ᱢᱟᱱᱟ ᱫᱚ ᱡᱟᱹᱨᱩᱲ ᱠᱟᱱᱟ ᱮᱱᱛᱮ᱾ ᱮᱴᱟᱜ ᱦᱚᱲᱮᱢ ᱢᱟᱱᱟ ᱞᱮᱠᱷᱟᱡ ᱢᱟ ᱢᱮᱱᱟ, ᱟᱢ ᱫᱚ ᱪᱮᱫ ᱡᱟᱹᱨᱩᱲ ᱠᱟᱜ ᱢᱮᱭᱟ ᱟᱢ ᱨᱚᱲ ᱞᱟᱹᱜᱤᱫ ᱫᱚ? ᱟᱹᱰᱤ ᱢᱚᱡᱽ ᱠᱟᱛᱷᱟᱭ ᱨᱚᱲ ᱠᱮᱫᱟ, ᱵᱚᱞᱮ ᱟᱯᱱᱟᱨ ᱚᱲᱟᱜ ᱨᱮᱱ ᱜᱤᱫᱟᱹᱨ ᱯᱤᱫᱟᱹᱨ ᱫᱚ ᱟᱯᱱᱟᱨ ᱛᱮᱜᱮ ᱵᱚᱱ ᱢᱟᱱᱟ ᱫᱟᱲᱮᱭᱟᱠᱚᱣᱟ᱾ ᱟᱢᱟᱜ ᱟᱴᱠᱟᱨ ᱨᱮ ᱜᱚᱜᱚ ᱵᱟᱵᱟ ᱱᱚᱣᱟ ᱠᱟᱛᱷᱟ ᱠᱚ ᱵᱩᱡᱷᱟᱹᱣ ᱫᱟᱲᱮᱭᱟᱜᱼᱟ ᱥᱮ ᱵᱟᱝ ᱡᱮ ᱟᱯᱟᱱ ᱟᱹᱯᱤᱱ ᱜᱤᱫᱽᱨᱟᱹ ᱠᱚᱫᱚ ᱟᱯᱱᱟᱨ ᱛᱮᱜᱮ ᱵᱩᱡᱷᱟᱹᱣ ᱠᱚ ᱦᱩᱭᱩᱜᱼᱟ? ᱮᱱᱛᱮ ᱚᱱᱟ ᱫᱚ ᱵᱩᱡᱷᱟᱹᱣ ᱦᱚᱪᱚ ᱞᱮᱠᱷᱟᱡ ᱫᱚᱠᱚ ᱵᱩᱡᱷᱟᱹᱣ ᱜᱮᱭᱟ ᱮᱱᱛᱮ, ᱱᱚᱣᱟ ᱫᱚ ᱨᱚᱲ ᱜᱮ ᱵᱟᱹᱱᱩᱜᱼᱟ ᱛᱚ, ᱢᱟᱱᱟ ᱜᱮ ᱵᱟᱹᱱᱩᱜᱼᱟ, ᱚᱠᱟ ᱠᱷᱚᱡ ᱠᱚ ᱵᱩᱡᱷᱟᱹᱣᱟ ᱩᱱᱠᱩ ᱠᱩᱲᱤ ᱠᱚᱲᱟ ᱫᱚ? ᱱᱤᱛᱟᱜ ᱥᱚᱢᱟᱡᱽ ᱧᱮᱞᱛᱮ ᱟᱢ ᱴᱷᱤᱠ ᱜᱮᱢ ᱵᱩᱡᱷᱟᱹᱣ ᱮᱫᱟ ᱥᱮ ᱡᱟᱦᱟᱱᱟᱜ ᱱᱚᱣᱟ ᱨᱮ ᱵᱚᱫᱚᱞ ᱫᱚᱨᱠᱟᱨᱟ? ᱵᱟᱝ, ᱱᱚᱣᱟ ᱥᱚᱢᱟᱡᱽ ᱫᱚ ᱵᱟᱝ ᱴᱷᱤᱠ ᱠᱟᱱᱟ, ᱵᱚᱫᱚᱞ ᱜᱮ ᱡᱟᱹᱨᱩᱲ ᱠᱟᱱᱟ ᱮᱱᱛᱮ᱾ ᱪᱮᱫ ᱚᱱᱠᱟᱱᱟᱜ ᱮᱢ ᱧᱮᱞ ᱧᱟᱢ ᱮᱫᱟ ᱵᱟᱝ ᱴᱷᱤᱠᱟ? ᱪᱮᱫ ᱮᱱᱛᱮ, ᱮᱴᱟᱜ ᱡᱟᱹᱛ ᱠᱚᱨᱮ ᱪᱤᱞᱤ ᱠᱚ ᱪᱮᱨᱮ ᱠᱚ ᱡᱟᱶᱟᱭᱚᱜ ᱠᱟᱱᱟ, ᱜᱚᱡᱚᱜ ᱠᱟᱱᱟ ᱠᱚ, ᱪᱤᱠᱟᱹᱜ ᱠᱟᱱᱟ ᱠᱚ, ᱛᱚ ᱠᱟᱸᱰᱚᱜ ᱠᱟᱱᱟ, ᱪᱤᱠᱟᱹᱜ ᱠᱟᱱᱟ, ᱚᱱᱟᱛᱮ ᱱᱚᱣᱟ ᱥᱚᱢᱟᱡᱽ ᱫᱚ ᱴᱷᱤᱠ ᱫᱚ ᱵᱟᱝ ᱢᱚᱱᱮᱜ ᱠᱟᱱᱟ᱾ ᱟᱪᱪᱷᱟ, ᱟᱢ ᱫᱤᱥᱟᱹᱭ ᱢᱮ, ᱟᱢᱟᱜ ᱠᱚᱲᱟ ᱚᱠᱛᱮ ᱱᱚᱝᱠᱟᱱᱟᱜ ᱜᱷᱚᱴᱚᱱᱟ ᱦᱩᱭᱩᱜ ᱠᱟᱱ ᱛᱟᱦᱮᱱᱟ ᱥᱮ ᱵᱟᱝ? ᱤᱧ ᱚᱠᱛᱮ ᱨᱮᱫᱚ ᱵᱟᱝ, ᱩᱱ ᱡᱚᱠᱷᱚᱡ ᱫᱚ ᱫᱟᱬᱟ ᱜᱮ ᱵᱟᱠᱚ ᱫᱟᱬᱟ ᱦᱚᱪᱚ ᱞᱮᱫ ᱞᱮᱭᱟ ᱜᱚᱜᱚ ᱵᱟᱵᱟ ᱛᱟᱠᱚ, ᱥᱚᱸᱜᱮ ᱛᱮᱜᱮ ᱟᱥᱮ, ᱠᱩᱲᱤ ᱦᱚᱸ ᱠᱚᱲᱟ ᱦᱚᱸ᱾ ᱡᱟᱦᱟᱸ ᱛᱷᱚᱲᱟ ᱜᱟᱱ ᱟᱹᱭᱩᱵ ᱮᱱᱟ, ᱛᱚᱵᱮ ᱟᱢ ᱫᱚᱭ ᱯᱟᱲᱟᱣ ᱠᱮᱫ ᱢᱮᱭᱟ, ᱫᱟᱞ ᱢᱮᱭᱟ ᱮᱱᱛᱮ᱾ ᱫᱟᱞ ᱢᱮᱭᱟ ᱚᱲᱟᱜ ᱨᱮ? ᱦᱮᱸ᱾ ᱛᱤᱱᱨᱮ ᱥᱚᱨᱠᱟᱨ ᱚᱲᱟᱜ ᱵᱟᱭ ᱮᱢᱚᱜ ᱠᱟᱱ ᱛᱟᱦᱮᱱᱟ, ᱩᱱ ᱡᱚᱠᱷᱮᱡ ᱪᱮᱫ ᱛᱮᱯᱮ ᱚᱲᱟᱜ ᱮᱫ ᱛᱟᱦᱮᱱᱟ? ᱩᱱ ᱡᱚᱠᱷᱮᱡ ᱫᱚ ᱚᱱᱮ ᱪᱤᱨᱩ ᱥᱟᱹᱣᱲᱤ ᱛᱟᱦᱮᱸ ᱠᱟᱱᱟ ᱵᱩᱨᱩ ᱨᱮ, ᱚᱱᱟ ᱫᱚ ᱱᱮᱛᱟᱨ ᱫᱚ ᱵᱟᱹᱭ ᱵᱟᱹᱭ ᱛᱮ ᱪᱟᱵᱟᱜ ᱠᱟᱱᱟ, ᱮᱱᱛᱮ ᱵᱟᱹᱱᱩᱜᱼᱟ, ᱮᱱᱛᱮ ᱱᱚᱛᱮ ᱨᱮᱫᱚ ᱟᱹᱰᱤ ᱠᱚᱢ ᱜᱮ ᱢᱮᱱᱟᱜᱼᱟ᱾ ᱞᱟᱦᱟ ᱫᱚ ᱵᱩᱨᱩ ᱨᱮ ᱛᱤᱱᱟᱹᱜ ᱪᱚᱴ ᱵᱩᱨᱩ ᱨᱮ ᱵᱮᱰᱟ ᱵᱩᱨᱩ ᱨᱮᱫᱚ ᱥᱟᱹᱣᱲᱤ ᱥᱟᱹᱣᱲᱤ ᱜᱮ ᱛᱟᱦᱮᱸ ᱠᱟᱱᱟ, ᱚᱱᱟ ᱠᱚᱛᱮ ᱞᱮ ᱜᱮᱫ ᱠᱟᱛᱮ ᱞᱮ ᱫᱟᱜ ᱵᱟᱲᱟᱭᱮᱫ ᱛᱟᱦᱮᱸᱜᱼᱟ᱾ ᱟᱨ ᱵᱟᱝ ᱛᱟᱦᱮᱱ ᱠᱟᱱᱟ ᱩᱱ ᱡᱚᱠᱷᱮᱡ ᱫᱚ ᱰᱷᱚᱭᱟ ᱛᱮ, ᱵᱟᱠᱷᱟᱡ ᱟᱨᱦᱚᱸ ᱚᱱᱟ ᱠᱷᱚᱡ ᱞᱟᱦᱟ ᱨᱮ ᱠᱚ ᱫᱟᱜ ᱮᱫ ᱛᱟᱦᱮᱸᱜᱼᱟ ᱠᱟᱭᱨᱟ, ᱵᱩᱨᱩ ᱨᱮᱭᱟᱜ ᱠᱟᱭᱨᱟ, ᱚᱱᱟ ᱛᱮᱠᱚ ᱫᱟᱜ ᱮᱫ ᱛᱟᱦᱮᱸᱜᱼᱟ ᱚᱱᱟ ᱠᱷᱚᱡ ᱞᱟᱦᱟ ᱨᱮ᱾ ᱵᱚᱞᱮ ᱟᱭᱢᱟ ᱜᱟᱱ ᱥᱟᱢᱟᱱ ᱫᱚ ᱱᱚᱣᱟ ᱵᱩᱨᱩ ᱨᱮ ᱛᱟᱦᱮᱸ ᱠᱟᱛᱮ ᱵᱩᱨᱩ ᱠᱷᱚᱡ ᱜᱮ ᱡᱩᱴᱟᱹᱣ ᱦᱩᱭᱩᱜ ᱠᱟᱱ ᱛᱟᱦᱮᱱᱟ᱾ ᱱᱤᱛ ᱢᱟ ᱵᱟᱡᱟᱨ ᱵᱷᱚᱨᱥᱟ ᱡᱚᱛᱚᱣᱟᱜ᱾ ᱟᱪᱪᱷᱟ, ᱩᱱ ᱚᱠᱛᱮ ᱢᱮᱥᱤᱱ ᱦᱚᱸ ᱵᱟᱝ ᱛᱟᱦᱮᱸ ᱠᱟᱱᱟ, ᱵᱩᱨᱩ ᱨᱮ ᱡᱚᱱᱰᱨᱟ ᱯᱮ ᱪᱟᱥᱟᱭᱮᱫ ᱛᱟᱦᱮᱱᱟ, ᱛᱚ ᱚᱱᱟ ᱡᱚᱱᱰᱨᱟ ᱪᱮᱫ ᱞᱮᱠᱟ ᱯᱮ ᱫᱟᱠᱟᱭᱮᱫ ᱛᱟᱦᱮᱱᱟ? ᱱᱟᱥᱮᱭᱟᱜ ᱚᱱᱟᱢ ᱞᱟᱹᱭᱟ᱾ ᱡᱚᱱᱰᱨᱟ ᱫᱟᱠᱟ ᱟᱸᱡᱚᱢ ᱦᱚᱸ ᱟᱹᱰᱤ ᱦᱟᱦᱟᱲᱟ ᱜᱮᱭᱟ ᱱᱮᱛᱟᱨ ᱫᱚ᱾ ᱚᱱᱟ ᱡᱚᱱᱰᱨᱟ ᱫᱟᱠᱟ, ᱚᱱᱟ ᱡᱟᱱᱛᱤ ᱛᱟᱦᱮᱸ ᱠᱟᱱᱟ, ᱡᱟᱱᱛᱤ ᱚᱱᱟᱨᱮ ᱨᱤᱫ ᱠᱟᱛᱮ ᱟᱨ ᱩᱠᱷᱩᱲ ᱚᱱᱟᱨᱮ ᱩᱲᱩᱝ ᱠᱟᱛᱮ ᱚᱱᱟ ᱡᱟᱱᱛᱤ ᱨᱮ ᱨᱤᱫ ᱟᱨ ᱫᱟᱠᱟ᱾ ᱛᱤᱱᱟᱹᱜ ᱜᱟᱱ ᱴᱟᱭᱤᱢ ᱞᱟᱜᱟᱜ ᱠᱟᱱ ᱛᱟᱦᱮᱱᱟ ᱡᱚᱱᱰᱨᱟ ᱫᱟᱠᱟ ᱨᱮ? ᱡᱚᱱᱰᱨᱟ ᱫᱟᱠᱟ ᱨᱮᱫᱚ ᱟᱢ ᱫᱚ ᱢᱚᱴᱟᱢᱩᱴᱤ 1 ᱜᱷᱚᱱᱴᱟ ᱜᱟᱱ ᱞᱟᱜᱟᱜᱼᱟ ᱚᱱᱛᱮ ᱤᱥᱤᱱ ᱨᱮᱫᱚ, ᱚᱱᱛᱮ ᱮᱱ ᱥᱚᱢᱚᱭ ᱫᱚ ᱞᱟᱜᱟᱜ ᱜᱮᱭᱟ, ᱚᱱᱛᱮ ᱪᱤᱠᱟᱹᱭᱟᱢ ᱚᱱᱛᱮ? ᱮᱠᱮᱱ ᱫᱟᱠᱟ ᱢᱚᱛᱚ ᱤᱥᱤᱱ ᱨᱮ? ᱦᱮᱸ᱾ ᱛᱚ ᱚᱱᱟᱨᱮ ᱫᱟᱜ ᱟᱨᱦᱚᱸ ᱛᱤᱱᱟᱹᱜ ᱰᱷᱮᱨ ᱞᱟᱜᱟᱜᱼᱟ 1 ᱜᱷᱚᱱᱴᱟ ᱫᱚ? ᱫᱟᱜ ᱫᱚ ᱚᱱᱟ ᱫᱚ ᱚᱱᱛᱮ 1 ᱜᱷᱚᱱᱴᱟ ᱚᱱᱟ ᱫᱚ ᱜᱷᱟᱱᱴᱩᱨ ᱜᱮ ᱛᱟᱦᱮᱱ ᱦᱩᱭᱩᱜᱼᱟ, ᱵᱟᱠᱷᱟᱡ ᱡᱟᱞᱟᱫᱚᱜᱼᱟ, ᱨᱚᱸᱜᱚᱜᱼᱟ ᱛᱚ᱾ ᱡᱚᱱᱰᱨᱟ ᱫᱟᱠᱟ ᱫᱚ ᱚᱱᱛᱮ ᱚᱱᱟ ᱫᱚ ᱠᱷᱟᱫ ᱠᱟᱛᱮ ᱰᱮᱡᱚᱜ ᱠᱟᱱ ᱛᱮ ᱫᱚ ᱚᱸᱰᱮ ᱥᱟᱴᱷᱟᱣ ᱪᱟᱞᱟᱜᱼᱟ᱾ ᱚᱱᱟ ᱫᱚ 1 ᱜᱷᱚᱱᱴᱟ ᱵᱷᱤᱛ ᱨᱮᱜᱮ ᱛᱟᱦᱮᱱ ᱦᱩᱭᱩᱜᱼᱟ᱾ ᱯᱚᱨᱮ ᱨᱮ 5 ᱢᱤᱱᱤᱴ ᱵᱟᱫ, 3 ᱢᱤᱱᱤᱴ ᱵᱟᱫ ᱜᱷᱟᱱᱴᱟ ᱨᱮᱜᱮ ᱛᱟᱦᱮᱱ ᱦᱩᱭᱩᱜᱼᱟ᱾ ᱦᱮᱸ᱾ ᱟᱨ ᱟᱪᱪᱷᱟ, ᱱᱚᱣᱟ ᱵᱩᱨᱩ ᱨᱮ ᱡᱚᱢ ᱨᱮᱭᱟᱜ ᱢᱟ ᱚᱱᱠᱟᱢ ᱞᱟᱹᱭ ᱠᱮᱫᱟ, ᱡᱚᱱᱰᱨᱟ ᱯᱮ ᱪᱟᱥᱮᱫ ᱛᱟᱦᱮᱱᱟ, ᱚᱱᱟ ᱯᱮ ᱫᱟᱠᱟᱭᱮᱫ ᱛᱟᱦᱮᱱᱟ᱾ ᱩᱛᱩ ᱠᱚᱨᱮᱱᱟᱜ ᱪᱮᱫ ᱵᱟᱡᱟᱨ ᱠᱷᱚᱡ ᱯᱮ ᱠᱤᱨᱤᱧ ᱟᱹᱜᱩᱭᱮᱫ ᱛᱟᱦᱮᱱᱟ ᱡᱟᱦᱟᱱᱟᱜ ᱩᱛᱩ ᱡᱤᱱᱤᱥ, ᱥᱮ ᱚᱲᱟᱜ ᱠᱚᱨᱮ ᱦᱚᱸ ᱵᱩᱨᱩ ᱠᱚᱨᱮ ᱦᱚᱸ ᱧᱟᱢᱚᱜ ᱠᱟᱱ ᱛᱟᱦᱮᱱᱟ? ᱚᱱᱟ ᱫᱚ ᱚᱱᱮ ᱵᱩᱨᱩ ᱨᱮ ᱚᱱᱟ ᱥᱤᱛᱩᱝ ᱫᱤᱱ ᱫᱚ ᱥᱤᱧ ᱟᱲᱟᱜ ᱞᱮ ᱥᱤᱫ ᱛᱟᱦᱮᱸᱜᱼᱟ, ᱟᱨ ᱤᱱᱟᱹ ᱜᱷᱟᱸᱜᱽᱨᱟ ᱠᱚᱜᱮ ᱟᱨ ᱥᱩᱛᱨᱤ, ᱤᱱᱟᱹᱜᱮ ᱪᱟᱥᱟᱜ ᱠᱟᱱ ᱛᱟᱦᱮᱸᱜᱼᱟ, ᱤᱱᱟᱹᱜᱮ᱾ ᱟᱨ ᱵᱟᱝ ᱛᱟᱦᱮᱱ ᱜᱷᱟᱹᱲᱤᱡ ᱫᱚ ᱮᱭᱥᱮ ᱛᱮᱦᱚᱸ ᱡᱚᱢᱚᱜ ᱠᱟᱱ ᱛᱟᱦᱮᱸᱜ, ᱵᱩᱞᱩᱝ ᱛᱮᱦᱚᱸ᱾ ᱮᱱᱦᱚᱸ ᱦᱚᱲ ᱛᱟᱜᱽᱲᱟ ᱜᱮᱯᱮ ᱛᱟᱦᱮᱸ ᱠᱟᱱᱟ? ᱩᱱ ᱡᱚᱠᱷᱮᱡ ᱵᱤᱱᱟᱹ ᱠᱷᱟᱫᱽ ᱵᱟᱞᱟ ᱛᱟᱦᱮᱸ ᱠᱟᱱᱟ, ᱱᱮᱛᱟᱨ ᱢᱟ ᱠᱷᱟᱫᱽ ᱵᱟᱞᱟ ᱠᱟᱱᱛᱮ ᱡᱚ ᱰᱮᱢᱮᱡᱽ ᱪᱟᱵᱟ ᱦᱚᱲ ᱜᱮ᱾ ᱟᱨ ᱱᱤᱛᱚᱜ ᱤᱧᱟᱹᱜ ᱚᱱᱟ ᱠᱷᱟᱫᱽ ᱡᱚᱢ ᱛᱮ ᱜᱩᱪᱩ ᱦᱚᱸ ᱱᱚᱜᱼᱚᱭ ᱧᱮᱞ ᱢᱮ ᱯᱟᱹᱱᱰᱩ ᱪᱟᱵᱟᱭᱮᱱᱟ᱾ ᱵᱟᱠᱷᱟᱡ ᱯᱟᱹᱦᱤᱞ ᱠᱚᱣᱟᱜ ᱫᱚ ᱵᱟᱝ ᱛᱟᱦᱮᱸ ᱠᱟᱱᱟ, ᱩᱱᱤ ᱵᱟᱹᱵᱩᱣᱟᱜ ᱞᱮᱠᱟ ᱦᱮᱸᱫᱮ ᱜᱮ ᱡᱟᱦᱟᱸ ᱛᱤᱱᱟᱹᱜ ᱦᱟᱲᱟᱢ ᱦᱚᱲ ᱜᱩᱪᱩ ᱮᱱᱛᱮ ᱯᱟᱹᱦᱤᱞ ᱦᱚᱲᱟᱜ᱾ ᱟᱨ ᱱᱮᱛᱟᱨ ᱫᱚ ᱠᱷᱟᱫᱽ ᱡᱚᱢ ᱥᱮ ᱪᱮᱫ ᱡᱚᱢ ᱛᱮ ᱟᱹᱣᱨᱤ ᱠᱚᱲᱟ ᱵᱟᱜᱟᱜ ᱨᱮᱜᱮ ᱯᱟᱹᱱᱰᱩ ᱮᱦᱚᱵᱚᱜ ᱠᱟᱱᱟ᱾ ᱟᱪᱪᱷᱟ, ᱵᱩᱨᱩ ᱨᱮ ᱫᱟᱜ ᱠᱚᱨᱮᱱᱟᱜ ᱟᱹᱰᱤ ᱢᱩᱥᱠᱤᱞ ᱜᱮᱭᱟ᱾ ᱱᱤᱛ ᱢᱟ ᱥᱚᱨᱠᱟᱨᱟᱜ ᱵᱮᱵᱚᱥᱛᱷᱟ ᱢᱮᱱᱟᱜᱼᱟ, ᱠᱩᱧ ᱠᱚᱭ ᱞᱟ ᱦᱚᱪᱚᱭᱮᱫᱟ ᱥᱮ ᱪᱟᱯᱟ ᱠᱚᱞᱮ ᱞᱟᱜᱟᱣᱫᱟ᱾ ᱟᱢᱟᱜ ᱧᱮᱞ ᱨᱮ ᱩᱱ ᱡᱚᱠᱷᱮᱡ ᱫᱟᱜ ᱚᱠᱟ ᱨᱮᱯᱮ ᱧᱟᱢᱮᱫ ᱛᱟᱦᱮᱱ? ᱫᱟᱜ ᱫᱚ ᱪᱚᱴ ᱵᱩᱨᱩ ᱨᱮ ᱫᱟᱜ ᱫᱚ ᱚᱱᱟ ᱫᱚ ᱵᱟᱝ ᱫᱚ ᱪᱮᱛᱟᱱ ᱩᱯᱟᱹᱨ ᱵᱟᱞᱟ ᱢᱟᱫᱟᱫ ᱥᱮ ᱪᱮᱫ ᱛᱮ ᱫᱟᱜ ᱫᱚ ᱧᱟᱢᱚᱜ ᱠᱟᱱ ᱛᱟᱦᱮᱸᱜᱼᱟ᱾ ᱪᱚᱴ ᱵᱮᱰᱟ ᱨᱮᱜᱮ ᱫᱟᱜ ᱱᱤᱛ ᱦᱚᱸ ᱢᱮᱱᱟᱜᱼᱟ ᱚᱱᱟ ᱪᱚᱴ ᱨᱮᱫᱚ, ᱵᱩᱨᱩ ᱨᱮᱫᱚ ᱫᱟᱜ᱾ ᱱᱟᱞᱟ ᱨᱮ ᱥᱮ ᱰᱟᱹᱰᱤ ᱟᱠᱟᱫ ᱯᱮ? ᱱᱟᱞᱟ ᱨᱮ, ᱚᱱᱟ ᱱᱟᱞᱟ ᱤᱭᱟᱹ ᱠᱷᱚᱡ ᱜᱮ ᱩᱰᱩᱝᱚᱜ ᱠᱟᱱᱟ, ᱪᱚᱴ ᱵᱩᱨᱩ ᱠᱷᱚᱡ ᱜᱮ ᱩᱰᱩᱝᱚᱜ ᱠᱟᱱᱟ ᱚᱱᱟ ᱫᱚ, ᱱᱟᱞᱟ ᱠᱷᱚᱡ᱾ ᱚᱱᱟ ᱨᱮᱭᱟᱜ ᱫᱟᱜ ᱜᱮ ᱵᱟᱝ ᱪᱟᱵᱟᱜ ᱠᱟᱱ ᱛᱟᱦᱮᱸᱜᱼᱟ, ᱱᱤᱛ ᱦᱚᱸ ᱵᱟᱝ ᱪᱟᱵᱟᱜ ᱠᱟᱱᱟ ᱚᱱᱟ ᱫᱟᱜ ᱫᱚ᱾ ᱡᱟᱦᱟᱸ ᱛᱤᱱᱟᱹᱜ ᱥᱤᱛᱩᱝ, ᱚᱸᱰᱮ ᱫᱚ ᱫᱟᱜ ᱛᱟᱦᱮᱱ ᱜᱮᱭᱟ᱾ ᱡᱟᱦᱟᱸ ᱛᱤᱱᱟᱹᱜ ᱱᱚᱛᱮᱱᱟᱜ ᱫᱚ ᱚᱛᱮ ᱨᱮᱭᱟᱜ ᱫᱚ ᱟᱸᱡᱮᱫᱚᱜᱼᱟ, ᱮᱱᱦᱚᱸ ᱚᱸᱰᱮᱱᱟᱜ ᱵᱟᱝ ᱟᱸᱡᱮᱫᱚᱜᱼᱟ᱾ ᱟᱪᱪᱷᱟ, ᱵᱩᱨᱩ ᱠᱷᱚᱡ ᱞᱟᱛᱟᱨ ᱯᱷᱮᱰᱚᱜ ᱨᱮᱭᱟᱜ ᱪᱮᱫ ᱠᱟᱨᱚᱱ ᱦᱩᱭ ᱫᱟᱲᱮᱭᱟᱜᱼᱟ? ᱵᱩᱨᱩ ᱠᱷᱚᱡ ᱯᱷᱮᱰᱚᱜ ᱨᱮᱭᱟᱜ ᱫᱚ ᱟᱹᱰᱤ ᱡᱷᱚᱧᱡᱚᱴ, ᱰᱟᱠᱴᱚᱨ ᱥᱮ ᱡᱟᱦᱟᱱᱟᱜ ᱫᱤᱯᱤᱞ ᱨᱟᱠᱟᱵ ᱟᱹᱰᱤ ᱦᱟᱨᱰ᱾ ᱚᱱᱟᱛᱮ ᱟᱹᱰᱤ ᱠᱚᱥᱴᱚ, ᱰᱟᱠᱴᱚᱨ ᱦᱚᱸ ᱵᱟᱠᱚ ᱪᱟᱞᱟᱜᱼᱟ, ᱟᱹᱣᱲᱤ ᱜᱮ ᱜᱚᱡ ᱤᱫᱤᱜ ᱠᱟᱱᱟ ᱠᱚ ᱛᱚ ᱪᱚᱴ ᱵᱩᱨᱩ ᱨᱮ᱾ ᱚᱱᱟᱛᱮ ᱢᱮᱱᱫᱟ, ᱵᱟᱝ, ᱱᱚᱝᱠᱟ ᱫᱚ ᱵᱟᱝ ᱴᱷᱤᱠ ᱠᱟᱱᱟ, ᱞᱟᱛᱟᱨ ᱫᱷᱟᱹᱨᱤᱡ ᱢᱟ ᱢᱮᱱᱟᱜ ᱜᱮ ᱤᱭᱟᱹ ᱟᱵᱚᱣᱟᱜ ᱡᱟᱹᱢᱤᱱ ᱢᱟ, ᱞᱟᱛᱟᱨ ᱛᱮᱜᱮ ᱠᱚ ᱯᱷᱮᱰᱚᱜᱼᱟ᱾ ᱚᱱᱟᱛᱮ ᱱᱤᱛᱚᱜ ᱞᱟᱛᱟᱨ ᱛᱮᱠᱚ ᱯᱷᱮᱰ ᱪᱟᱵᱟᱭᱮᱱᱟ᱾ ᱟᱨ ᱜᱚᱡ ᱱᱟᱠᱚ, ᱟᱹᱰᱤ ᱠᱚ ᱜᱚᱡ ᱠᱟᱱᱟ ᱥᱮ᱾ ᱟᱢ ᱢᱟᱥᱟᱱᱤᱢ ᱧᱮᱞ ᱞᱮᱠᱷᱟᱡ ᱫᱚ ᱟᱹᱰᱤ ᱢᱟᱨᱟᱝ ᱢᱟᱨᱟᱝ ᱡᱟᱭᱜᱟ ᱛᱮ ᱢᱮᱱᱟᱜᱼᱟ᱾ ᱵᱚᱞᱮ ᱛᱚᱯᱟ ᱟᱹᱰᱤ ᱢᱟᱨᱟᱝ ᱡᱟᱭᱜᱟ ᱛᱮ ᱢᱮᱱᱟᱜᱼᱟ᱾ ᱦᱮᱸ, ᱵᱟᱠᱚ ᱛᱚᱯᱟᱭᱮᱫ ᱛᱮ ᱚᱨ ᱜᱤᱰᱤᱭᱟ ᱚᱱᱛᱮ ᱚᱱᱟ ᱠᱚᱨᱮ ᱫᱚ᱾ ᱛᱤᱱᱟᱹᱜ ᱛᱚᱯᱟᱭᱟ, ᱜᱚᱡ ᱪᱟᱵᱟᱭᱮᱱ ᱠᱷᱟᱡ ᱫᱚ ᱛᱟᱭᱚᱢ ᱛᱮᱫᱚ ᱚᱨ ᱜᱤᱰᱤ ᱠᱚ ᱮᱦᱚᱵ ᱮᱱᱟ ᱛᱚ᱾ ᱵᱚᱞᱮ ᱚᱨ ᱜᱤᱰᱤ ᱠᱟᱠᱚ ᱠᱟᱱ ᱛᱟᱦᱮᱱᱟᱠᱚ? ᱦᱮᱸ, ᱮᱱᱛᱮ ᱰᱟᱠᱴᱚᱨ ᱪᱤᱞᱤ ᱪᱟᱞᱟᱜ ᱠᱟᱱ ᱛᱟᱦᱮᱸ ᱵᱩᱨᱩ ᱪᱚᱴ ᱛᱮᱫᱚ᱾ ᱩᱱᱟᱹᱜ ᱠᱚᱥᱴᱚ ᱛᱟᱦᱮᱸ ᱠᱟᱱᱟ ᱞᱟᱦᱟ ᱡᱩᱜᱽ ᱨᱮᱫᱚ᱾ ᱟᱨ ᱞᱟᱦᱟ ᱡᱩᱜᱽ ᱨᱮᱫᱚ ᱠᱤᱪᱨᱤᱡ ᱦᱚᱸ ᱵᱟᱝ ᱛᱟᱦᱮᱸ ᱠᱟᱱᱟ᱾ ᱩᱱ ᱡᱚᱠᱷᱮᱡ ᱫᱚ ᱨᱟᱵᱟᱝ ᱡᱚᱠᱷᱮᱡ ᱫᱚ ᱥᱮᱸᱜᱮᱞ ᱡᱩᱞ ᱠᱟᱛᱮ ᱚᱸᱰᱮ ᱫᱚ ᱫᱩᱲᱩᱵ ᱟᱸᱜᱟ, ᱱᱚᱝᱠᱟ ᱵᱷᱩᱴᱩᱝ ᱜᱮ, ᱟᱨ ᱚᱨ ᱛᱩᱫ ᱰᱮᱸᱜᱟ ᱛᱟᱦᱮᱸ ᱠᱟᱱᱟ, ᱜᱟᱢᱪᱷᱟ ᱞᱮᱠᱟᱛᱮ ᱚᱨ ᱛᱩᱫ ᱵᱤᱭᱮᱞ ᱵᱚᱭᱚᱞ᱾ ᱟᱹᱰᱤ ᱵᱚᱞᱮ ᱩᱱ ᱡᱚᱠᱷᱮᱡ ᱨᱮᱭᱟᱜ ᱠᱤᱥᱟᱹᱢ ᱞᱟᱹᱭ ᱠᱮᱫᱟ, ᱵᱚᱞᱮ ᱤᱧ ᱯᱟᱹᱦᱤᱞ ᱫᱷᱟᱣ ᱤᱧ ᱟᱸᱡᱚᱢ ᱮᱫᱟ᱾ ᱟᱭᱢᱟ ᱜᱟᱱ ᱡᱚᱱᱡᱟᱛᱤ ᱠᱚᱣᱟᱜ ᱠᱟᱛᱷᱟᱧ ᱟᱸᱡᱚᱢ ᱵᱟᱲᱟ ᱟᱠᱟᱫ, ᱢᱮᱱᱠᱷᱟᱱ ᱵᱚᱞᱮ ᱢᱤᱫᱴᱟᱝ ᱦᱚᱲ ᱜᱚᱡᱚᱜ ᱟᱭ ᱟᱨ ᱛᱚᱯᱟ ᱦᱚᱸ ᱵᱟᱝ, ᱵᱚᱞᱮ ᱚᱨ ᱜᱤᱰᱤ ᱠᱟᱠᱚ ᱠᱟᱱ ᱛᱟᱦᱮᱱᱟᱠᱚ᱾ ᱱᱚᱣᱟ ᱟᱸᱡᱚᱢ ᱛᱮ ᱡᱟᱦᱟᱸᱭ ᱜᱮ ᱵᱚᱞᱮ ᱱᱤᱛ ᱵᱚᱱ ᱦᱩᱫᱤᱥ ᱫᱟᱲᱮᱭᱟᱜᱼᱟ ᱪᱮᱫ ᱞᱮᱠᱟ ᱟᱸᱡᱚᱢᱚᱜ ᱠᱟᱱᱟ᱾ ᱟᱹᱰᱤ ᱵᱷᱟᱵᱽᱱᱟ ᱜᱤᱧ ᱟᱸᱡᱚᱢ ᱠᱮᱫᱟ᱾ ᱟᱪᱪᱷᱟ, ᱱᱤᱛᱟᱜ ᱡᱤᱱᱫᱮᱜᱤ ᱨᱮ ᱞᱟᱛᱟᱨ ᱯᱮ ᱯᱷᱮᱰ ᱮᱱᱟ, ᱮᱱᱛᱮᱦᱚᱸᱧ ᱧᱮᱞ ᱮᱫᱟ ᱥᱚᱲᱚᱠ ᱫᱚ ᱯᱟᱥᱮᱡ ᱟᱹᱰᱤ ᱜᱟᱱ ᱟᱛᱳ ᱨᱮᱫᱚ ᱵᱟᱝ ᱥᱮᱴᱮᱨ ᱠᱟᱱᱟ᱾ ᱪᱮᱫ ᱞᱮᱠᱟ ᱱᱚᱰᱮ ᱤᱧ ᱦᱤᱡᱩᱜ ᱚᱠᱛᱮ ᱨᱤᱧ ᱧᱮᱞ ᱠᱮᱫᱟ, ᱦᱤᱡᱩᱜ ᱞᱟᱹᱜᱤᱫ ᱰᱟᱦᱟᱨ ᱵᱟᱝ ᱛᱟᱦᱮᱸ ᱠᱟᱱᱟ, ᱜᱟᱡᱟᱲ ᱜᱟᱡᱟᱲ ᱛᱮᱞᱤᱧ ᱦᱮᱡ ᱟᱠᱟᱱᱟ᱾ ᱟᱢ ᱡᱟᱦᱟᱱᱟᱜ ᱮᱢ ᱨᱚᱲ ᱠᱮᱭᱟ ᱱᱚᱣᱟ ᱨᱮ? ᱪᱮᱫ ᱥᱚᱨᱠᱟᱨ ᱱᱚᱰᱮ ᱦᱟᱹᱵᱤᱡ ᱵᱟᱠᱚ ᱦᱮᱡ ᱛᱤᱭᱳᱜ ᱮᱫᱟ, ᱵᱷᱳᱴ ᱠᱚᱠᱚᱭ ᱵᱟᱠᱚ ᱦᱤᱡᱩᱜ ᱠᱟᱱᱟ, ᱥᱮ ᱪᱮᱫ ᱞᱮᱠᱟ ᱠᱟᱱᱟ? ᱵᱷᱳᱴ ᱠᱚᱠᱚᱭ ᱫᱚᱠᱚ ᱦᱤᱡᱩᱜ ᱠᱟᱱ ᱜᱮᱭᱟ, ᱟᱫᱚ ᱢᱮᱱ ᱫᱟᱠᱚ ᱵᱚᱞᱮ ᱦᱩᱭᱩᱜᱼᱟ, ᱦᱩᱭᱩᱜᱼᱟ, ᱦᱩᱭᱩᱜ ᱛᱮᱜᱮ ᱱᱚᱜᱼᱚᱭ ᱤᱧ ᱦᱚᱧ ᱦᱟᱲᱟᱢᱚᱜ ᱠᱟᱱᱟ, ᱮᱱᱦᱚᱸ ᱱᱚᱜᱼᱚᱭ ᱥᱚᱲᱚᱠ ᱥᱮ ᱯᱩᱞ ᱠᱚᱫᱚ ᱵᱟᱝ ᱵᱮᱱᱟᱣ ᱠᱟᱫᱟ, ᱤᱱᱟᱹᱜ ᱠᱚᱥᱴᱚ ᱞᱟᱹᱜᱤᱫ ᱛᱟᱦᱮᱱ ᱠᱟᱱᱟᱞᱮ ᱞᱟᱛᱟᱨ ᱨᱮ ᱯᱷᱮᱰ ᱠᱟᱛᱮ ᱦᱚᱸ᱾ ᱟᱨ ᱢᱤᱫᱴᱟᱝ ᱥᱟᱣᱟᱞ ᱛᱟᱦᱮᱱ ᱠᱟᱱᱟ, ᱟᱹᱰᱤ ᱠᱷᱟᱥ ᱥᱟᱣᱟᱞ᱾ ᱟᱵᱚ ᱟᱹᱫᱤᱵᱟᱹᱥᱤ ᱟᱨ ᱟᱹᱫᱤᱢ ᱡᱚᱱᱡᱟᱛᱤ, ᱦᱟᱢᱮᱥᱟ ᱢᱤᱰᱤᱭᱟ ᱨᱮ ᱱᱚᱣᱟ ᱵᱚᱱ ᱧᱮᱞᱟ, ᱫᱷᱚᱨᱚᱢ ᱠᱚ ᱯᱚᱨᱤᱵᱚᱨᱛᱚᱱ ᱠᱮᱫᱟ, ᱫᱷᱚᱨᱚᱢ ᱠᱚ ᱯᱚᱨᱤᱵᱚᱨᱛᱚᱱ ᱠᱮᱫᱟ, ᱯᱟᱹᱦᱤᱞ ᱵᱤᱫᱤᱱ ᱠᱚ ᱛᱟᱦᱮᱸ ᱠᱟᱱᱟ, ᱱᱤᱛ ᱠᱚ ᱤᱥᱟᱹᱭ ᱪᱟᱵᱟᱭᱮᱱᱟ᱾ ᱱᱚᱣᱟ ᱫᱷᱚᱨᱚᱢ ᱵᱚᱫᱚᱞ ᱨᱮᱭᱟᱜ ᱪᱮᱫ ᱠᱟᱨᱚᱱ ᱦᱩᱭᱱᱟ, ᱵᱚᱞᱮ ᱟᱯᱮ ᱫᱷᱚᱨᱚᱢ ᱯᱮ ᱵᱚᱫᱚᱞ ᱠᱮᱫᱟ? ᱱᱚᱣᱟ ᱫᱷᱚᱨᱚᱢ ᱵᱚᱫᱚᱞ ᱫᱚ ᱦᱩᱭᱱᱟ ᱵᱚᱞᱮ, ᱟᱞᱮ ᱫᱚ ᱵᱩᱨᱩ ᱨᱮ ᱠᱚᱢ ᱥᱮ ᱠᱚᱢ 50ᱴᱤ ᱜᱟᱱ ᱩᱱᱠᱩ ᱫᱮᱣᱛᱟ ᱠᱚ ᱛᱟᱦᱮᱸ ᱠᱟᱱᱟ, ᱛᱚ ᱩᱱᱠᱩ ᱮᱢ ᱮᱢ ᱛᱮ ᱛᱤᱱᱟᱹᱜ ᱮᱢ ᱮᱢᱟᱭᱟ? ᱦᱟᱸᱰᱮ ᱢᱤᱫᱴᱮᱡ ᱢᱮᱨᱚᱢ ᱮᱢᱟᱜᱮ ᱠᱟᱱᱟ, ᱱᱚᱰᱮ ᱚᱠᱟ ᱴᱷᱮᱡ ᱪᱚ ᱜᱟᱹᱭ ᱯᱩᱡᱟᱹ ᱦᱩᱭᱩᱜ ᱠᱟᱱ ᱛᱟᱦᱮᱸᱜᱼᱟ, ᱚᱠᱟ ᱴᱷᱮᱡ ᱫᱚ ᱠᱟᱰᱟ ᱯᱩᱡᱟᱹ ᱦᱩᱭᱩᱜ ᱠᱟᱱ ᱛᱟᱦᱮᱸᱜᱼᱟ, ᱚᱠᱟ ᱴᱷᱮᱡ ᱪᱚ ᱢᱮᱨᱚᱢ, ᱵᱷᱮᱰᱟ, ᱛᱤᱱᱟᱹᱜ ᱮᱢ ᱠᱤᱨᱤᱧᱟ? ᱚᱱᱟᱛᱮ ᱦᱟᱱᱛᱮ ᱵᱤᱫᱮᱥ ᱨᱮᱱ ᱠᱚ ᱦᱮᱡ ᱮᱱᱟ, ᱩᱱᱠᱩ ᱢᱟᱫᱽᱨᱟᱥᱤ, ᱩᱱᱠᱩ ᱠᱚ ᱢᱮᱱ ᱠᱮᱫᱟ, "ᱟᱯᱮ ᱫᱚ ᱱᱚᱣᱟ ᱫᱷᱚᱨᱚᱢ ᱨᱮ ᱵᱚᱞᱚᱜ ᱯᱮ, ᱱᱚᱣᱟ ᱨᱮᱭᱟᱜ ᱡᱟᱦᱟᱱ ᱠᱷᱚᱨᱪᱟ ᱵᱟᱝ ᱦᱩᱭᱩᱜ ᱠᱟᱱᱟ, ᱱᱚᱣᱟ ᱠᱷᱚᱨᱪᱟ ᱯᱮ ᱵᱟᱪᱞᱟᱜᱼᱟ᱾" ᱛᱚ ᱱᱚᱣᱟ ᱤᱥᱟᱹᱭ ᱫᱷᱚᱨᱚᱢ ᱨᱮᱞᱮ ᱦᱮᱡ ᱮᱱᱟ᱾ ᱟᱫᱚ ᱱᱤᱛ ᱪᱮᱫ ᱞᱮᱠᱟ ᱢᱮᱱᱟᱜ ᱯᱮᱭᱟ, ᱵᱚᱞᱮ ᱥᱩᱠ ᱥᱟᱱᱛᱤ ᱪᱮᱫ ᱞᱮᱠᱟ ᱯᱮ ᱟᱴᱠᱟᱨ ᱮᱫᱟ ᱯᱟᱹᱦᱤᱞ ᱠᱷᱚᱡ ᱟᱨ ᱱᱤᱛᱚᱜ? ᱯᱟᱹᱦᱤᱞ ᱠᱷᱚᱡ ᱫᱚ ᱟᱱᱛᱟᱨ ᱜᱮᱭᱟ, ᱮᱱᱛᱮ ᱱᱤᱛᱚᱜ ᱫᱚ ᱛᱷᱚᱲᱟ ᱥᱩᱠ ᱧᱟᱢ ᱠᱟᱱᱟ, ᱮᱱᱛᱮ ᱛᱷᱚᱲᱟ ᱡᱮᱭᱥᱮ ᱡᱚᱢ ᱧᱩ ᱨᱮᱭᱟᱜ ᱦᱚᱸ ᱥᱮ ᱛᱟᱦᱮᱸ ᱨᱮᱭᱟᱜ ᱥᱮ ᱠᱤᱪᱨᱤᱡ ᱠᱷᱟᱹᱰᱩᱣᱟᱹ ᱨᱮᱭᱟᱜ ᱵᱮᱵᱚᱥᱛᱷᱟ ᱦᱚᱸ ᱛᱷᱚᱲᱟ ᱥᱩᱵᱤᱫᱷᱟ ᱦᱩᱭ ᱠᱟᱱᱟ ᱱᱤᱛ ᱫᱚ᱾ ᱜᱤᱫᱽᱨᱟᱹ ᱠᱚ ᱥᱠᱩᱞ ᱪᱟᱞᱟᱜ ᱞᱟᱹᱜᱤᱫ, ᱡᱮᱭᱥᱮ ᱱᱚᱰᱮ ᱵᱩᱨᱩ ᱟᱲᱮ ᱨᱮ ᱢᱮᱱᱟᱜ ᱯᱮᱭᱟ, ᱟᱹᱰᱤ ᱜᱟᱡᱟᱲ ᱜᱟᱱ ᱯᱟᱨᱚᱢ ᱠᱟᱛᱮ ᱦᱟᱱᱛᱮ ᱛᱚᱵᱮ ᱯᱷᱮᱰᱚᱜ ᱦᱩᱭᱩᱜᱼᱟ ᱞᱟᱛᱟᱨ ᱚᱛᱮᱛ ᱨᱮ, ᱛᱚᱵᱮ ᱥᱠᱩᱞ ᱧᱟᱢᱚᱜᱼᱟ᱾ ᱟᱫᱚ ᱜᱤᱫᱽᱨᱟᱹ ᱠᱚ ᱪᱟᱞᱟᱣ ᱵᱟᱲᱟᱜ ᱠᱟᱱᱟ ᱥᱠᱩᱞ ᱥᱮ ᱵᱟᱝ? ᱜᱤᱫᱽᱨᱟᱹ ᱫᱚ ᱩᱠᱩᱨ ᱠᱚ ᱵᱟᱠᱚ ᱪᱟᱞᱟᱜ ᱠᱟᱱᱟ, ᱜᱤᱫᱽᱨᱟᱹ ᱦᱚᱸ ᱥᱟᱺᱜᱤᱧᱚᱜ ᱠᱟᱱᱟ ᱛᱚ, ᱛᱮ ᱯᱟᱲᱦᱟᱜ ᱞᱟᱹᱜᱤᱫ ᱪᱟᱞᱟᱜ ᱦᱚᱸ ᱮᱱᱛᱮ ᱜᱟᱡᱟᱲ ᱜᱟᱡᱟᱲ ᱟᱨ ᱜᱟᱰᱟ ᱯᱮᱨᱮᱡ ᱞᱮᱱᱠᱷᱟᱱ ᱚᱠᱟ ᱛᱮᱠᱚ ᱯᱟᱨᱚᱢᱚᱜᱼᱟ ᱮᱱᱛᱮ? ᱟᱛᱳ ᱨᱮ ᱥᱠᱩᱞ ᱠᱚ? ᱟᱛᱳ ᱨᱮ ᱥᱠᱩᱞ ᱢᱮᱱᱟᱜ ᱜᱮᱭᱟ, ᱟᱫᱚ ᱢᱟᱥᱴᱚᱨ? ᱢᱟᱥᱴᱚᱨ ᱦᱚᱸ ᱥᱚᱨᱠᱟᱨᱤ ᱥᱠᱩᱞ ᱨᱮᱢᱟ ᱠᱚ ᱵᱟᱦᱟᱞᱤ ᱟᱠᱟᱫ ᱠᱚᱣᱟ, ᱟᱫᱚ ᱦᱤᱡᱩᱜ ᱠᱟᱱᱟ ᱠᱚ ᱥᱮ ᱵᱟᱝ? ᱦᱤᱡᱩᱜ ᱠᱟᱱ ᱜᱮᱭᱟ ᱠᱚ ᱡᱟᱹᱱᱤᱡ ᱟᱠᱚᱣᱟᱜ ᱰᱤᱯᱴᱤ ᱫᱚ, ᱟᱫᱚ ᱪᱤᱞᱤ ᱜᱤᱫᱽᱨᱟᱹ ᱦᱚᱸ ᱵᱟᱠᱚ ᱯᱟᱲᱦᱟᱜ ᱠᱟᱱᱟ᱾ ᱱᱚᱛᱮ ᱨᱮ ᱥᱠᱩᱞ ᱵᱮᱱᱟᱣ ᱞᱮᱱᱠᱷᱟᱱ ᱜᱤᱫᱽᱨᱟᱹ ᱠᱚ ᱪᱟᱞᱟᱣ ᱠᱚᱜᱼᱟ ᱥᱮ ᱵᱟᱝ ᱥᱠᱩᱞ ᱛᱮ, ᱱᱚᱛᱮ ᱥᱩᱨ ᱧᱚᱜ ᱨᱮ? ᱱᱚᱛᱮ ᱥᱩᱨ ᱧᱚᱜ ᱨᱮ ᱵᱮᱱᱟᱣ ᱞᱮᱱᱠᱷᱟᱱ ᱫᱚ ᱚᱱᱛᱮ ᱜᱮ ᱪᱟᱞᱟᱣ ᱠᱚᱜ ᱜᱮᱭᱟ ᱮᱱᱛᱮ, ᱡᱮᱭᱥᱮ ᱟᱛᱳ ᱨᱮᱢᱟ ᱢᱤᱢᱤᱫ ᱜᱚᱴᱮᱡ ᱵᱟᱨᱭᱟ ᱯᱮᱭᱟ ᱚᱱᱠᱟ ᱚᱲᱟᱜ ᱯᱤᱪᱷᱮ ᱜᱤᱫᱽᱨᱟᱹ ᱢᱮᱱᱟᱜ ᱠᱚᱜᱮ ᱮᱱᱛᱮ᱾ ᱛᱚ ᱱᱚᱜᱼᱚᱭ ᱱᱚᱝᱠᱟ ᱧᱮᱞ ᱠᱮᱫᱟ ᱵᱚᱱ, ᱫᱟᱫᱟ ᱟᱭᱟᱜ ᱠᱟᱛᱷᱟᱭ ᱥᱚᱫᱚᱨ ᱠᱮᱫᱟ, ᱟᱨ ᱯᱟᱥᱮᱡ ᱠᱮᱢᱨᱟ ᱥᱟᱢᱟᱝ ᱨᱮ ᱯᱟᱹᱦᱤᱞ ᱫᱷᱟᱣ ᱮ ᱦᱤᱡᱩᱜ ᱠᱟᱱᱛᱮ ᱯᱟᱥᱮᱡ ᱛᱷᱚᱲᱟ ᱜᱟᱱ ᱵᱷᱤᱛᱨᱤ ᱠᱷᱚᱡ ᱩᱱᱟᱹᱜ ᱵᱟᱭ ᱨᱚᱲ ᱫᱟᱲᱮᱭᱟᱜ ᱠᱟᱱᱟ, ᱢᱮᱱᱠᱷᱟᱱ ᱟᱥᱞᱤᱭᱟᱛ ᱮᱢ ᱧᱮᱞ ᱞᱮᱠᱷᱟᱱ ᱱᱚᱸᱰᱮ ᱠᱷᱚᱱ ᱟᱵᱚᱣᱟᱜ ᱡᱷᱟᱲᱠᱷᱚᱸᱰ ᱵᱷᱮᱜᱟᱨ ᱠᱟᱛᱮ ᱱᱚᱣᱟ ᱭᱩᱣᱟ ᱡᱷᱟᱲᱠᱷᱚᱸᱰ 25 ᱵᱚᱪᱷᱚᱨ ᱦᱩᱭᱮᱱᱟ, ᱢᱮᱱᱠᱷᱟᱱ ᱱᱚᱣᱟ ᱟᱛᱳ ᱨᱮ ᱦᱤᱡᱩᱜ ᱞᱟᱹᱜᱤᱫ ᱱᱤᱛ ᱦᱚᱸ ᱯᱟᱠᱠᱟ ᱥᱚᱲᱚᱠ ᱫᱚ ᱵᱟᱹᱱᱩᱜᱼᱟ, ᱟᱨ ᱱᱚᱣᱟ ᱟᱛᱳ ᱨᱮ ᱱᱩᱠᱩ ᱞᱟᱹᱜᱤᱫ ᱥᱠᱩᱞ ᱨᱮᱭᱟᱜ ᱵᱮᱵᱚᱥᱛᱷᱟ ᱦᱚᱸ ᱵᱟᱹᱱᱩᱜᱼᱟ, ᱟᱨ ᱱᱩᱠᱩ ᱫᱚ ᱨᱟᱱ ᱚᱪᱚᱜ ᱞᱟᱹᱜᱤᱫ ᱠᱟᱨᱤᱵ ᱠᱟᱨᱤᱵ ᱱᱚᱸᱰᱮ ᱠᱷᱚᱡ 4 ᱠᱤᱞᱳᱢᱤᱴᱟᱨ ᱥᱟᱺᱜᱤᱧ ᱠᱚ ᱪᱟᱞᱟᱜᱼᱟ, ᱛᱚᱵᱮ ᱟᱹᱱᱤᱡ ᱯᱚᱧᱪᱟᱭᱮᱛ ᱵᱷᱚᱵᱚᱱ ᱵᱟᱜᱟᱞ ᱨᱮ ᱢᱤᱫᱴᱟᱝ ᱦᱚᱥᱯᱤᱴᱟᱞ ᱢᱮᱱᱟᱜᱼᱟ, ᱥᱚᱨᱠᱟᱨᱤ ᱦᱚᱥᱯᱤᱴᱟᱞ, ᱭᱟᱱᱤ ᱚᱱᱟ ᱫᱚᱵᱚᱱ ᱢᱮᱱ ᱠᱮᱭᱟ ᱯᱨᱟᱛᱷᱚᱢᱤᱠ ᱩᱯᱪᱟᱨ ᱞᱟᱹᱜᱤᱫ ᱠᱟᱱᱟ, ᱚᱸᱰᱮ ᱠᱚ ᱥᱮᱱ ᱛᱤᱭᱟᱹᱜᱟ᱾ ᱛᱚ ᱱᱤᱱᱟᱹᱜ ᱦᱟᱞᱚᱛ ᱱᱚᱸᱰᱮᱱᱟᱜ ᱠᱷᱟᱨᱟᱯ ᱜᱮᱭᱟ, ᱡᱮ ᱱᱩᱠᱩ ᱦᱟᱹᱵᱤᱡ ᱫᱚ ᱰᱚᱠᱴᱚᱨ ᱦᱚᱸ ᱵᱟᱠᱚ ᱥᱮᱴᱮᱨ ᱫᱟᱲᱮᱭᱟᱜᱼᱟ᱾ ᱯᱟᱹᱦᱤᱞ ᱢᱟ ᱢᱮᱱ ᱠᱮᱫ ᱵᱩᱨᱩ ᱪᱚᱴ ᱨᱮᱠᱚ ᱛᱟᱦᱮᱸ ᱠᱟᱱᱟ, ᱚᱱᱟᱛᱮ ᱰᱚᱠᱴᱚᱨ ᱵᱟᱠᱚ ᱥᱮᱴᱮᱨᱚᱜ ᱠᱟᱱᱟ᱾ ᱟᱨ ᱱᱤᱛ ᱢᱟ ᱵᱩᱨᱩ ᱞᱟᱛᱟᱨ ᱨᱮ ᱢᱮᱱᱟᱜ ᱠᱚᱣᱟ᱾ ᱱᱤᱛᱚᱜ ᱰᱚᱠᱴᱚᱨ ᱠᱚ ᱦᱤᱡᱩᱜ ᱠᱟᱱᱟ ᱥᱮ ᱵᱟᱝ? ᱱᱤᱛᱚᱜ ᱫᱚ ᱢᱮᱱ ᱞᱮᱠᱟ ᱫᱚᱠᱚ ᱦᱤᱡᱩᱜ ᱠᱟᱱ ᱜᱮᱭᱟ᱾ ᱢᱟᱱᱮ ᱯᱨᱟᱭᱵᱷᱮᱴ ᱰᱚᱠᱴᱚᱨ? ᱦᱮᱸ, ᱯᱨᱟᱭᱵᱷᱮᱴ ᱰᱟᱠᱴᱚᱨ ᱠᱚ ᱦᱤᱡᱩᱜ ᱠᱟᱱ ᱜᱮᱭᱟ᱾ ᱛᱚ ᱮᱠᱮᱱ ᱯᱨᱟᱭᱵᱷᱮᱴ ᱰᱚᱠᱴᱚᱨ ᱵᱷᱚᱨᱥᱟ ᱨᱮ ᱱᱚᱸᱰᱮ ᱱᱤᱛ ᱦᱚᱸ ᱢᱮᱱᱟᱜ ᱠᱚᱣᱟ᱾ ᱡᱟᱦᱟᱸᱭ ᱰᱚᱠᱴᱚᱨ ᱟᱛᱳ ᱟᱛᱳ ᱠᱚ ᱫᱟᱬᱟᱱᱟ, ᱩᱱᱠᱩ ᱠᱚ ᱨᱟᱱ ᱵᱟᱲᱟᱭᱮᱫ ᱠᱚᱣᱟ᱾ ᱱᱩᱠᱩ ᱦᱚᱥᱯᱤᱴᱟᱞ ᱦᱟᱹᱵᱤᱡ ᱥᱮᱴᱮᱨᱚᱜ ᱦᱚᱸ ᱛᱷᱚᱲᱟ ᱜᱟᱱ ᱥᱟᱺᱜᱤᱧ ᱜᱮᱭᱟ᱾ ᱤᱧᱟᱹᱜ ᱱᱮᱦᱚᱨ ᱱᱤᱭᱟᱹ ᱜᱮ ᱛᱟᱦᱮᱱᱟ, ᱱᱚᱣᱟ ᱵᱷᱤᱰᱤᱭᱳ ᱥᱮᱭᱟᱨ ᱠᱟᱛᱮ ᱵᱟᱹᱲᱛᱤ ᱦᱚᱲ ᱴᱷᱮᱱ ᱥᱮᱴᱮᱨ ᱛᱟᱵᱚᱱ ᱯᱮ, ᱡᱮᱢᱚᱱ ᱟᱛᱳ ᱨᱮᱭᱟᱜ ᱢᱩᱥᱠᱤᱞᱟᱜ, ᱟᱛᱳ ᱟᱛᱳ ᱨᱮᱭᱟᱜ ᱚᱠᱟ ᱢᱩᱥᱠᱤᱞᱟᱜ ᱠᱟᱱᱟ, ᱱᱩᱠᱩᱣᱟᱜ ᱚᱠᱟ ᱢᱩᱥᱠᱤᱞᱟᱜ ᱠᱟᱱᱟ, ᱚᱱᱟ ᱥᱟᱱᱟᱢ ᱠᱚᱴᱷᱮᱱ ᱥᱮᱴᱮᱨᱚᱜ, ᱠᱚᱢ ᱥᱮ ᱠᱚᱢ ᱱᱩᱠᱩ ᱞᱟᱹᱜᱤᱫ ᱦᱚᱸ ᱢᱤᱫᱴᱟᱝ ᱨᱳᱰ ᱥᱮ ᱱᱩᱠᱩ ᱞᱟᱹᱜᱤᱫ ᱦᱚᱸ ᱧᱩᱭ ᱫᱟᱜ ᱨᱮᱭᱟᱜ ᱥᱩᱵᱤᱫᱷᱟ ᱦᱩᱭᱩᱜ ᱡᱟᱹᱨᱩᱲ ᱜᱮᱭᱟ᱾